ᱱᱩᱭ ᱡᱟᱦᱟᱸᱭ ᱥᱠᱨᱤᱱ ᱨᱮᱯᱮ ᱧᱮᱞᱮ ᱠᱟᱱᱟ, ᱱᱩᱭ ᱢᱤᱫᱴᱟᱝ ᱫᱚᱝᱜᱟᱭᱤ ᱮᱝᱠᱚᱨ ᱠᱟᱱᱟᱭ᱾ ᱟᱡᱽ ᱛᱚᱠ ᱨᱤᱱ ᱮᱝᱠᱚᱨ ᱠᱟᱱᱟᱭ, ᱡᱟᱦᱟᱸ ᱫᱚ ᱫᱚᱝᱜᱟᱭᱤ ᱮᱝᱠᱚᱨ ᱢᱮᱱᱛᱮ ᱠᱚ ᱵᱟᱰᱟᱭ ᱟᱠᱟᱫᱮᱭᱟ, ᱟᱨ ᱛᱤᱦᱟᱲ ᱨᱤᱴᱚᱨᱱ ᱮᱝᱠᱚᱨ ᱠᱟᱱᱟᱭ, ᱟᱨ ᱵᱟᱝᱢᱟ ᱛᱤᱦᱟᱲ ᱡᱮᱞ ᱠᱷᱚᱱᱮ ᱨᱤᱴᱚᱨᱱ ᱟᱠᱟᱱ ᱮᱝᱠᱚᱨ ᱠᱟᱱᱟᱭ᱾ ᱱᱩᱭ ᱱᱤᱛᱚᱝ ᱨᱤᱥᱮᱱᱴᱞᱤ ᱡᱟᱦᱟᱸ ᱫᱚ ᱦᱮᱢᱚᱱᱛ ᱥᱚᱨᱮᱱᱮ ᱟᱨᱮᱥᱴ ᱮᱱ ᱤᱫᱤ ᱠᱟᱛᱮᱫ ᱢᱤᱫ ᱱᱤᱭᱩᱡᱽ ᱮ ᱠᱚᱵᱷᱚᱨᱮᱫ ᱛᱟᱦᱮᱸᱫ, ᱚᱸᱰᱮ ᱱᱚᱝᱠᱟᱱ ᱠᱟᱛᱷᱟᱭ ᱞᱟᱹᱭ ᱟᱠᱟᱫᱼᱟ, ᱡᱟᱦᱟᱸ ᱨᱮᱫᱚ ᱯᱩᱨᱟᱹ ᱟᱹᱫᱤᱵᱟᱹᱥᱤ ᱥᱚᱢᱟᱡᱽ ᱮ ᱚᱯᱚᱢᱟᱱ ᱟᱠᱟᱫ ᱠᱚ ᱞᱮᱠᱟ ᱠᱟᱛᱷᱟᱭ ᱨᱚᱲ ᱟᱠᱟᱫᱼᱟ᱾ ᱱᱚᱰᱮ ᱠᱷᱚᱱ ᱵᱩᱡᱷᱟᱹᱣ ᱠᱚᱯᱮ, ᱱᱩᱠᱩ ᱡᱟᱦᱟᱸ ᱜᱮ ᱚᱯᱚᱨ ᱠᱟᱥᱴ ᱦᱚᱲ ᱢᱮᱱᱟᱜ ᱟᱠᱟᱫ ᱠᱚᱣᱟ, ᱱᱩᱠᱩᱣᱟᱜ ᱢᱟᱱᱥᱤᱠᱛᱟ ᱵᱷᱤᱛᱤᱨ ᱨᱮ ᱚᱠᱟ ᱞᱮᱠᱟ ᱡᱟᱹᱛᱤᱵᱟᱫᱤ ᱢᱮᱱᱟᱜ ᱟᱠᱟᱫᱼᱟ, ᱱᱤᱛᱚᱝ ᱦᱚᱸ ᱚᱠᱟ ᱞᱮᱠᱟ ᱟᱵᱚ ᱦᱩᱰᱤᱧ ᱠᱟᱛᱮᱫ ᱠᱚ ᱧᱮᱞᱮᱫ ᱵᱚᱱᱟ᱾ ᱱᱩᱭ ᱮᱝᱠᱚᱨ ᱱᱤᱛᱚᱝ ᱟᱡᱟᱜ ᱵᱤᱨᱳᱫᱷ ᱨᱮ ᱛᱷᱟᱱᱟ ᱨᱮ FIR ᱮᱢ ᱟᱠᱟᱱᱟ, ᱡᱟᱦᱟᱸ ᱫᱚ ST SC ᱛᱷᱟᱱᱟ ᱨᱮ FIR ᱮᱢ ᱟᱠᱟᱱᱟ᱾ ᱵᱟᱲᱟᱭᱚᱜ ᱠᱟᱱᱟ ᱫᱚ ᱱᱩᱭ ᱡᱟᱦᱟᱸᱭ ᱫᱚᱝᱜᱟᱭᱤ ᱮᱝᱠᱚᱨ ᱢᱮᱱᱟᱜ ᱟᱠᱟᱫᱮᱭᱟ, ᱱᱩᱭ ᱟᱹᱰᱤ ᱞᱚᱜᱚᱱ ᱛᱮ ᱞᱚᱜᱚᱱ ᱠᱚ ᱟᱨᱮᱥᱴᱮᱭᱟ᱾ ᱱᱩᱭ ᱩᱨᱩᱢ ᱫᱚᱦᱚ ᱠᱟᱭ ᱯᱮ᱾ ᱟᱨ ᱱᱚᱝᱠᱟ ᱜᱮ ᱡᱟᱦᱟᱸ ᱛᱤᱱᱟᱹᱝ ᱯᱮ ᱧᱮᱞᱮᱫ ᱠᱚᱣᱟ ᱢᱮᱱ ᱥᱴᱨᱤᱢ ᱢᱤᱰᱤᱭᱟ ᱨᱮᱱ ᱮᱝᱠᱚᱨ ᱠᱚ, ᱱᱩᱠᱩ ᱡᱮᱛᱮ ᱫᱚᱝᱜᱟᱭᱤ ᱮᱝᱠᱚᱨ ᱠᱟᱱᱟ ᱠᱚ᱾ ᱥᱟᱨᱟ ᱜᱷᱟᱹᱲᱤᱡ ᱦᱤᱱᱫᱩ ᱢᱩᱥᱞᱤᱢ, ᱦᱤᱱᱫᱩ ᱢᱩᱥᱞᱤᱢ ᱠᱟᱛᱮᱫ ᱯᱩᱨᱟᱹ ᱫᱮᱥ ᱵᱷᱤᱛᱤᱨ ᱨᱮ ᱢᱤᱫᱴᱟᱝ ᱚᱥᱟᱱᱛᱤ ᱠᱚ ᱠᱨᱤᱭᱮᱴ ᱫᱚᱦᱚ ᱟᱠᱟᱫᱼᱟ᱾ ᱦᱚᱲ ᱱᱚᱰᱮ ᱱᱚᱠᱨᱤ ᱵᱟᱝ ᱠᱚ ᱧᱟᱢᱮᱜᱼᱟ, ᱵᱮᱨᱳᱡᱽᱜᱟᱨ ᱠᱟᱛᱮ ᱢᱮᱱᱟᱜ ᱟᱠᱟᱫ ᱠᱚᱣᱟ᱾ ᱡᱟᱦᱟᱸ ᱨᱮ ᱮᱠᱡᱟᱢ ᱦᱩᱭᱩᱜ ᱠᱟᱱᱟ, ᱚᱸᱰᱮ ᱠᱚ ᱨᱮᱯᱮᱡ ᱨᱟᱯᱟᱪᱟᱜ ᱩᱛᱟᱹᱨᱚᱜ ᱠᱟᱱᱟ, ᱯᱨᱚᱴᱮᱥᱴ ᱮᱜᱼᱟ ᱠᱚ᱾ ᱢᱮᱱᱠᱷᱟᱱ ᱚᱱᱟ ᱠᱚ ᱱᱤᱭᱩᱡᱽ ᱨᱮ ᱵᱟᱝ ᱫᱮᱠᱷᱟᱣ ᱠᱟᱛᱮ ᱱᱩᱠᱩ ᱠᱮᱵᱚᱞ ᱦᱤᱱᱫᱩ ᱟᱨ ᱢᱩᱥᱞᱤᱢᱟᱜ ᱚᱠᱟ ᱞᱮᱠᱟ ᱵᱚ ᱛᱟᱯᱟᱢ ᱦᱚᱪᱚ ᱠᱚᱣᱟ, ᱚᱥᱟᱱᱛᱤ ᱨᱮᱜᱮ ᱚᱠᱟ ᱞᱮᱠᱟ ᱠᱚ ᱛᱟᱦᱮᱱᱟ, ᱱᱚᱣᱟ ᱞᱟᱹᱜᱤᱫ ᱜᱮ ᱥᱟᱨᱟ ᱜᱷᱟᱹᱲᱤᱡ ᱟᱠᱚᱣᱟᱜ ᱯᱨᱟᱭᱤᱢ ᱴᱟᱭᱤᱢ ᱮᱢ ᱧᱮᱞᱟ᱾ ᱚᱱᱟᱛᱮ ᱱᱩᱠᱩ ᱩᱨᱩᱢ ᱫᱚᱦᱚ ᱠᱟᱠᱚ ᱯᱮ, ᱱᱩᱠᱩ ᱱᱚᱝᱠᱟᱱ ᱮᱝᱠᱚᱨ ᱟᱹᱰᱤᱜᱟᱱ ᱢᱮᱱᱟᱜ ᱟᱠᱟᱫ ᱠᱚᱣᱟ᱾ ᱟᱨ ᱴᱤᱵᱷᱤ ᱧᱮᱞ ᱵᱟᱹᱜᱤ ᱯᱮ᱾